ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱤᱧ ᱥᱮᱴᱮᱨ ᱠᱟᱱᱟ, ᱢᱟᱭᱟᱢ ᱞᱚᱞᱚ ᱞᱮᱠᱟᱱ ᱠᱟᱛᱷᱟ ᱠᱟᱱᱟ᱾ ᱱᱚᱣᱟ ᱠᱟᱛᱷᱟ ᱟᱸᱡᱚᱢ ᱞᱮᱠᱷᱟᱱ ᱟᱨ ᱩᱱᱤ ᱦᱚᱲ ᱡᱩᱫᱤ ᱥᱟᱢᱱᱟ ᱨᱮ ᱧᱟᱢᱚᱜ ᱟᱭ, ᱛᱚᱵᱮ ᱫᱚ ᱢᱟᱜ ᱜᱚᱡ ᱜᱮ ᱥᱟᱱᱟ᱾ ᱠᱤᱪᱷᱩ ᱫᱤᱱ ᱞᱟᱦᱟᱨᱮ ᱥᱟᱱᱟᱢ ᱦᱚᱲ ᱵᱚᱱ ᱵᱟᱲᱟᱭᱟ, ᱯᱚᱦᱚᱞᱜᱟᱢᱟ ᱨᱮ ᱢᱤᱫᱴᱟᱝ ᱴᱮᱨᱚᱨᱤᱥᱴ ᱟᱴᱟᱠ ᱦᱩᱭ ᱞᱮᱱᱟ᱾ ᱟᱵᱚᱨᱮᱱ ᱵᱷᱟᱨᱚᱛ ᱨᱮᱱ ᱱᱤᱨᱤᱦᱚ ᱦᱚᱲ ᱠᱚ ᱜᱚᱡ ᱞᱮᱱᱟ, ᱱᱤᱨᱤᱦᱚ ᱦᱚᱲ᱾ ᱚᱱᱟ ᱨᱮᱱᱟᱜ ᱯᱨᱚᱛᱤᱥᱳᱫᱷ ᱵᱟᱠᱷᱨᱟ ᱛᱮ ᱚᱯᱟᱨᱮᱥᱚᱱ ᱥᱤᱸᱫᱩᱨ ᱪᱟᱹᱞᱩᱭᱮᱱᱟ᱾ ᱚᱱᱟᱨᱮ ᱞᱟᱹᱲᱦᱟᱹᱭ ᱞᱮᱠᱟᱛᱮ, ᱢᱟᱱᱮ ᱟᱹᱰᱤ ᱢᱟᱨᱟᱝ ᱞᱟᱹᱲᱦᱟᱹᱭ ᱵᱟᱝ ᱨᱮᱦᱚᱸ, ᱮᱱᱛᱮ ᱨᱮᱦᱚᱸ ᱚᱱᱟᱨᱮ ᱠᱤᱪᱷᱩᱜᱟᱱ ᱡᱚᱣᱟᱱ ᱟᱵᱚᱨᱮᱱ ᱦᱚᱸᱠᱚ ᱥᱚᱦᱤᱫ ᱟᱠᱟᱱᱟ ᱟᱨ ᱟᱠᱚ ᱯᱟᱥᱴᱟ ᱨᱮᱱ ᱵᱟᱹᱲᱛᱤ ᱠᱚ ᱜᱚᱡ ᱟᱠᱟᱱᱟ᱾ ᱛᱚ ᱚᱱᱮ ᱡᱮ ᱞᱟᱹᱲᱦᱟᱹᱭ ᱪᱟᱹᱞᱩᱭᱮᱱᱟ, ᱚᱱᱟ ᱯᱟᱹᱪᱷᱞᱟᱹ ᱨᱮᱱᱟᱜ ᱱᱤᱛᱚᱜ ᱡᱩᱫᱤ ᱠᱟᱹᱦᱱᱤ ᱵᱚᱱ ᱟᱸᱡᱚᱢᱟ ᱥᱮ, ᱟᱹᱰᱤ ᱦᱟᱦᱟᱲᱟ ᱵᱩᱡᱷᱟᱹᱜ ᱠᱟᱱᱟ᱾ ᱟᱵᱚᱨᱮᱱ ᱵᱷᱟᱨᱚᱛ ᱫᱤᱥᱚᱢ ᱨᱮᱱ ᱠᱤᱪᱷᱩᱜᱟᱱ ᱯᱟᱠᱤᱥᱛᱟᱱ ᱮᱡᱮᱱᱴ ᱚᱱᱟᱨᱮ ᱜᱚᱲᱚ ᱥᱚᱯᱚᱦᱚᱫ ᱠᱚ ᱮᱢ ᱞᱮᱜᱼᱟ᱾ ᱢᱟᱱᱮ ᱯᱟᱠᱤᱥᱛᱟᱱ ᱫᱟᱨᱟᱭ ᱛᱮ ᱩᱱᱠᱩ ᱠᱚ ᱠᱚᱱᱴᱨᱳᱞᱚᱜ ᱠᱟᱱ ᱛᱟᱦᱮᱸᱜᱼᱟ᱾ ᱱᱚᱰᱮ ᱠᱷᱚᱡ ᱱᱩᱠᱩ ᱢᱟᱱᱮ ᱛᱚᱛᱛᱷᱚ ᱡᱟᱦᱟᱸ ᱛᱤᱱᱟᱹᱜ ᱜᱮ ᱰᱟᱴᱟ ᱠᱟᱞᱮᱠᱴ ᱠᱟᱛᱮ ᱦᱟᱸᱰᱮ ᱠᱚ ᱵᱷᱮᱡᱟᱭᱮᱫ ᱛᱟᱦᱮᱸᱜᱼᱟ᱾ ᱟᱨ ᱩᱱᱠᱩ ᱫᱚ ᱮᱴᱟᱜ ᱰᱤᱯᱟᱨᱴᱢᱮᱱᱴ ᱨᱮᱱ ᱫᱚ ᱵᱟᱝᱟ, ᱱᱩᱠᱩ ᱵᱞᱚᱜᱚᱨ, ᱤᱭᱩᱴᱩᱵᱟᱨ, ᱱᱩᱜᱼᱩ ᱱᱩᱠᱩ ᱠᱟᱱᱟ ᱠᱚ᱾ ᱟᱹᱰᱤ ᱦᱟᱦᱟᱲᱟ, ᱢᱤᱫᱴᱟᱝ ᱠᱩᱲᱤ ᱤᱭᱩᱴᱩᱵᱟᱨ ᱠᱚ ᱥᱟᱵ ᱠᱟᱫᱮᱭᱟ ᱵᱷᱟᱨᱚᱛ ᱫᱤᱥᱚᱢ ᱨᱤᱱᱤᱡ᱾ ᱢᱤᱫᱴᱟᱝ ᱠᱩᱲᱤ ᱤᱭᱩᱴᱩᱵᱟᱨ ᱠᱟᱱᱟᱭ, ᱧᱩᱛᱩᱢ ᱛᱟᱭ ᱡᱳᱛᱤ ᱢᱟᱞᱦᱳᱛᱨᱟ᱾ ᱩᱱᱤ ᱫᱚ ᱪᱮᱫ ᱮ ᱪᱤᱠᱟᱹ ᱠᱟᱜᱼᱟᱭ? ᱱᱚᱜᱼᱚᱭ ᱡᱮ ᱯᱚᱦᱚᱞᱜᱟᱢᱟ ᱨᱮ ᱡᱟᱦᱟᱸ ᱴᱮᱨᱚᱨᱤᱥᱴ ᱟᱴᱟᱠ ᱦᱩᱭᱱᱟ, ᱤᱱᱟᱹ ᱢᱟᱲᱟᱝ ᱨᱮ ᱚᱸᱰᱮ ᱪᱟᱞᱟᱣ ᱞᱮᱱᱟᱭ, ᱚᱸᱰᱮᱱᱟᱜ ᱰᱟᱴᱟ ᱠᱚᱦᱚᱸᱭ ᱥᱮᱭᱟᱨ ᱠᱟᱜ ᱠᱚᱣᱟᱭ᱾ ᱯᱟᱠᱤᱥᱛᱟᱱ ᱨᱤᱱᱤᱡ ᱮᱡᱮᱱᱴ ᱞᱮᱠᱟᱛᱮ ᱠᱟᱹᱢᱤᱭᱮᱫ ᱛᱟᱦᱮᱸᱫ᱾ ᱤᱱᱟᱹ ᱯᱚᱨᱮ ᱟᱨᱦᱚᱸ ᱩᱲᱤᱥᱥᱟ ᱯᱩᱨᱤ ᱦᱮᱡ ᱞᱮᱱᱟᱭ, ᱚᱸᱰᱮ ᱟᱨ ᱢᱤᱫᱴᱟᱝ ᱠᱩᱲᱤ ᱟᱡᱤᱡ, ᱢᱟᱱᱮ ᱩᱱᱤ ᱠᱩᱲᱤ ᱡᱚᱴᱟᱣ ᱠᱩᱲᱤ ᱢᱮᱱᱟᱭ, ᱯᱨᱤᱭᱚᱝᱠᱟ ᱥᱮᱱᱟᱯᱚᱛᱤ ᱠᱚ ᱢᱮᱛᱟᱭ ᱠᱟᱱᱟ᱾ ᱩᱱᱤ ᱦᱚᱸ ᱱᱤᱛᱚᱜ ᱡᱮᱨᱟ ᱪᱟᱹᱞᱩ ᱟᱠᱟᱱᱟ, ᱟᱹᱣᱨᱤ ᱠᱚ ᱟᱨᱮᱥᱴ ᱮᱭᱟ᱾ ᱡᱟᱦᱩ ᱡᱮᱨᱟ ᱜᱷᱚᱱᱚ ᱜᱷᱚᱱᱚ ᱟᱹᱰᱤ ᱡᱳᱨᱥᱳᱨ ᱪᱟᱹᱞᱩ ᱟᱠᱟᱱᱟ᱾ ᱩᱱᱤ ᱦᱚᱸ ᱟᱹᱰᱤ ᱥᱩᱨ ᱫᱤᱱ ᱵᱷᱤᱛᱤᱨ ᱨᱮ ᱟᱨᱮᱥᱴ ᱨᱮᱱᱟᱜ ᱢᱮᱱᱟᱜ ᱟᱠᱟᱫᱟ᱾ ᱢᱟᱱᱮ ᱱᱩᱠᱩ ᱪᱮᱫ ᱠᱚ ᱪᱤᱠᱟᱹᱭᱮᱫᱼᱟ ᱯᱟᱠᱤᱥᱛᱟᱱ ᱵᱟᱞᱟ, ᱢᱟᱱᱮ ᱟᱹᱰᱤ ᱜᱷᱟᱴᱤᱭᱟ ᱪᱤᱱᱛᱟᱹ ᱫᱷᱟᱨᱟ ᱛᱟᱠᱚ᱾ ᱱᱚᱝᱠᱟ ᱥᱟᱢᱟᱝ ᱥᱚᱫᱚᱨ ᱢᱟ ᱵᱟᱠᱚ ᱞᱟᱹᱲᱦᱟᱹᱭ ᱫᱟᱲᱮᱭᱟᱜ ᱠᱟᱱᱟ, ᱟᱫᱚ ᱠᱩᱲᱤ ᱢᱚᱦᱨᱟ ᱠᱚ ᱵᱮᱱᱟᱣᱮᱫ ᱠᱚᱣᱟ᱾ ᱟᱨ ᱱᱩᱠᱩ ᱤᱭᱩᱴᱩᱵᱟᱨ, ᱵᱞᱚᱜᱚᱨ, ᱱᱩᱠᱩ ᱡᱮ ᱴᱨᱟᱵᱷᱮᱞᱚᱨ ᱠᱚ ᱪᱮᱫ ᱠᱚ ᱪᱤᱠᱟᱹᱭᱮᱫ ᱠᱚᱣᱟ, ᱢᱤᱫᱴᱟᱝ ᱡᱟᱦᱟᱸᱭ ᱴᱨᱟᱵᱷᱮᱞᱚᱨ ᱢᱟᱱᱮ ᱚᱞᱨᱮᱰᱤ ᱵᱮᱱᱟᱣ ᱟᱠᱟᱱᱟᱭ, ᱩᱱᱤ ᱫᱚ ᱫᱤᱱ ᱥᱟᱨᱟ ᱴᱨᱟᱵᱷᱮᱞ ᱥᱟᱱᱟᱭᱮᱭᱟ, ᱫᱤᱥᱚᱢ ᱯᱟᱨᱚᱢ ᱫᱤᱥᱚᱢ ᱧᱮᱞ ᱥᱟᱱᱟᱭᱮᱭᱟ, ᱦᱟᱱᱟ ᱫᱤᱥᱚᱢ ᱢᱤᱫ ᱫᱷᱟᱣ, ᱱᱟᱣᱟ ᱫᱤᱥᱚᱢ ᱢᱤᱫ ᱫᱷᱟᱣ᱾ ᱟᱫᱚ ᱱᱩᱠᱩ ᱯᱟᱠᱤᱥᱛᱟᱱ ᱨᱮᱱ ᱮᱡᱮᱱᱴ ᱫᱚ ᱱᱩᱠᱩ ᱢᱟᱱᱮ ᱢᱤᱫᱴᱟᱝ ᱯᱨᱚᱞᱳᱵᱷᱚᱱ ᱠᱚ ᱫᱮᱠᱷᱟᱣ ᱟᱠᱚ ᱠᱟᱱᱟ, ᱟᱢ ᱱᱚᱰᱮ ᱢᱤᱫᱴᱟᱝ ᱵᱷᱤᱥᱟ ᱞᱮ ᱮᱢᱟᱢᱟ ᱟᱨ ᱵᱟᱝ ᱯᱷᱞᱟᱭᱤᱴ ᱴᱤᱠᱤᱴ ᱞᱮ ᱮᱢᱟᱢᱟ, ᱱᱚᱰᱮ ᱫᱟᱬᱟ ᱟᱹᱜᱩᱭ ᱢᱮ, ᱢᱤᱫᱴᱟᱝ ᱥᱯᱚᱱᱥᱚᱨ ᱞᱮᱠᱟᱛᱮ ᱟᱞᱮᱭᱟᱜ ᱱᱚᱣᱟ ᱵᱤᱡᱽᱱᱮᱥ ᱠᱟᱱᱟ᱾ ᱚᱱᱮ ᱚᱱᱠᱟ ᱠᱟᱛᱮᱫ ᱠᱟᱹᱴᱤᱡ ᱯᱨᱚᱞᱳᱵᱷᱚᱱ ᱫᱮᱠᱷᱟᱣ ᱠᱟᱛᱮᱫ ᱩᱱᱠᱩ ᱢᱟᱲᱟᱝ ᱚᱱᱟ ᱠᱚᱵᱽᱡᱟᱭᱮᱫ ᱠᱚᱣᱟ ᱠᱚ ᱟᱠᱚᱣᱟᱜ ᱡᱟᱞᱟᱢ ᱨᱮ᱾ ᱩᱱᱠᱩ ᱠᱚᱵᱽᱡᱟ ᱯᱚᱨᱮ ᱦᱩᱭ ᱫᱟᱲᱮᱭᱟᱜᱼᱟ ᱢᱤᱢᱤᱫᱴᱟᱝ ᱡᱟᱭᱜᱟ ᱨᱮᱫᱚ, ᱟᱨ ᱱᱩᱭ ᱡᱳᱛᱤ ᱢᱟᱞᱦᱳᱛᱨᱟ ᱠᱮᱥ ᱨᱮᱫᱚ ᱩᱱᱤ ᱫᱚ ᱫᱩᱞᱟᱹᱲ ᱛᱮᱠᱚ ᱪᱷᱟᱸᱫᱟ ᱞᱮᱫᱮᱭᱟ᱾ ᱡᱚᱠᱷᱚᱱ ᱩᱱᱤ ᱚᱱᱠᱟ ᱫᱤᱥᱚᱢ, ᱦᱟᱱᱟ ᱱᱟᱣᱟ ᱫᱤᱥᱚᱢᱮ ᱫᱟᱬᱟ ᱠᱮᱫᱼᱟ, ᱫᱩᱞᱟᱹᱲ ᱛᱮᱠᱚ ᱪᱷᱟᱸᱫᱟ ᱠᱮᱫᱮᱭᱟ᱾ ᱯᱟᱠᱤᱥᱛᱟᱱ ᱨᱤᱱᱤᱡ ᱜᱮ ᱢᱤᱫᱴᱟᱝ ᱫᱩᱞᱟᱹᱲ ᱛᱮ ᱪᱷᱟᱸᱫᱟ ᱠᱮᱫᱮᱭᱟ᱾ ᱢᱩᱪᱟᱹᱫ ᱨᱮ ᱯᱟᱠᱤᱥᱛᱟᱱᱮ ᱫᱟᱬᱟ ᱦᱚᱪᱚ ᱠᱮᱫᱮᱭᱟ᱾ ᱯᱟᱠᱤᱥᱛᱟᱱ ᱡᱩᱫᱤᱢ ᱫᱟᱬᱟ ᱠᱮᱜᱼᱟ, ᱚᱸᱰᱮᱱᱟᱜ ᱵᱮᱥ ᱠᱟᱛᱷᱟ ᱱᱩᱭᱮ ᱞᱟᱹᱭ ᱥᱚᱫᱚᱨ ᱠᱮᱜᱼᱟ᱾ ᱯᱟᱠᱤᱥᱛᱟᱱ ᱨᱮᱱ ᱦᱚᱲ ᱫᱚ ᱟᱹᱰᱤ ᱠᱚ ᱵᱮᱥᱟ, ᱱᱚᱸᱰᱮᱱᱟᱜ ᱡᱚᱢ ᱧᱩ ᱟᱹᱰᱤ ᱵᱮᱥᱟ, ᱱᱚᱣᱟ ᱡᱟᱭᱜᱟ ᱟᱹᱰᱤ ᱵᱮᱥᱟ, ᱟᱹᱰᱤ ᱯᱚᱯᱩᱞᱟᱨᱟ ᱯᱟᱠᱤᱥᱛᱟᱱ᱾ ᱢᱟᱱᱮ ᱚᱱᱮ ᱚᱱᱠᱟᱱᱟᱜ ᱯᱚᱡᱤᱴᱤᱵᱷ ᱠᱟᱛᱷᱟ ᱞᱟᱹᱭ ᱦᱚᱪᱚ ᱠᱮᱫᱮᱭᱟ ᱠᱚ᱾ ᱟᱨ ᱱᱟᱰᱮ ᱵᱷᱟᱨᱚᱛ ᱵᱷᱤᱛᱤᱨ ᱨᱮᱱᱟᱜ ᱠᱟᱛᱷᱟ ᱫᱚ ᱟᱫᱚᱭ ᱥᱮᱭᱟᱨ ᱠᱮᱜᱼᱟᱭ ᱩᱠᱩ ᱩᱠᱩᱛᱮ, ᱱᱚᱰᱮ ᱱᱚᱝᱠᱟ ᱥᱤᱪᱩᱭᱮᱥᱚᱱ᱾ ᱩᱱᱠᱩ ᱪᱮᱫ ᱠᱚ, ᱩᱱᱤ ᱫᱚᱠᱚ ᱴᱨᱟᱯ ᱞᱮᱫᱮᱭᱟ᱾ ᱴᱟᱠᱟ ᱯᱩᱭᱥᱟᱹ ᱛᱮ ᱩᱱᱤ ᱫᱚᱭ ᱟᱹᱠᱷᱨᱤᱧ ᱮᱱᱟᱭ, ᱫᱤᱥᱚᱢ ᱫᱨᱳᱦᱤ, ᱡᱟᱦᱟᱸ ᱵᱚᱱ ᱢᱮᱱᱮᱫᱼᱟ ᱫᱮᱥ ᱫᱨᱳᱦᱤ, ᱢᱟᱱᱮ ᱫᱤᱥᱚᱢ ᱨᱤᱱᱤᱡ ᱵᱟᱹᱭᱨᱤ ᱥᱟᱡᱟᱣᱮᱱᱟ, ᱴᱟᱠᱟ ᱯᱩᱭᱥᱟᱹ ᱛᱮ ᱟᱹᱠᱷᱨᱤᱧ ᱮᱱᱟᱭ᱾ ᱢᱟᱲᱟᱝ ᱢᱟ ᱟᱡᱟᱜ ᱠᱟᱹᱢᱤ ᱠᱟᱹᱢᱤᱭᱮᱫ ᱛᱟᱦᱮᱸᱜ ᱟᱭ, ᱡᱚᱠᱷᱚᱱ ᱱᱩᱠᱩᱣᱟᱜ ᱠᱚᱱᱴᱟᱠᱴ ᱨᱮ ᱦᱮᱡ ᱮᱱᱟ, ᱱᱚᱜᱼᱚᱭ ᱫᱩᱞᱟᱹᱲ ᱪᱚᱠᱠᱚᱨ ᱠᱚᱨᱮ, ᱥᱮ ᱚᱱᱟ ᱫᱚ ᱟᱠᱚ ᱜᱮᱠᱚ ᱯᱷᱟᱥᱟᱣ ᱠᱮᱫᱮᱭᱟ᱾ ᱫᱩᱞᱟᱹᱲ ᱨᱮ ᱯᱷᱟᱥᱟᱣ ᱯᱚᱨᱮ, ᱤᱱᱟᱹ ᱯᱚᱨᱮ ᱦᱟᱸᱜ ᱴᱟᱠᱟ ᱨᱮᱱᱟᱜ ᱞᱳᱵᱷ ᱠᱚ ᱫᱮᱠᱷᱟᱣ ᱠᱟᱣᱫᱮᱭᱟ, ᱱᱩᱱᱟᱹᱜ ᱴᱟᱠᱟ ᱞᱮ ᱮᱢᱟᱢᱟ, ᱱᱚᱝᱠᱟ ᱵᱞᱚᱜᱤᱝ ᱢᱟᱫᱽᱫᱷᱚᱢ ᱛᱮᱜᱮ, ᱴᱨᱟᱵᱷᱮᱞᱤᱝ ᱢᱟᱫᱽᱫᱷᱚᱢ ᱛᱮᱜᱮ ᱟᱢ ᱱᱚᱰᱮᱱᱟᱜ ᱨᱤᱯᱳᱨᱴ ᱮᱢ ᱞᱟᱹᱭ ᱟᱞᱮᱭᱟ, ᱦᱟᱸᱰᱮᱱᱟᱜ ᱨᱤᱯᱳᱨᱴ ᱮᱢ ᱞᱟᱹᱭ ᱟᱞᱮᱭᱟ, ᱚᱠᱟ ᱡᱟᱭᱜᱟ ᱨᱮ ᱥᱤᱠᱩᱨᱤᱴᱤ ᱢᱮᱱᱟᱜ ᱠᱚᱣᱟ ᱵᱟᱹᱱᱩᱜ ᱠᱚᱣᱟ, ᱤᱱᱟᱹ ᱠᱷᱟᱱ ᱫᱚ ᱪᱮᱫ ᱟᱛᱚᱝᱠᱚᱵᱟᱫᱤ ᱠᱚ ᱦᱤᱡᱩᱜᱼᱟ, ᱚᱸᱰᱮ ᱵᱳᱢ ᱠᱚ ᱜᱤᱰᱤ ᱫᱟᱲᱮᱭᱟᱜᱼᱟ᱾ ᱛᱚ ᱱᱚᱜᱼᱚᱭ ᱱᱚᱝᱠᱟᱱᱟᱜ ᱠᱟᱹᱢᱤ ᱦᱚᱨᱟ, ᱡᱟᱦᱟᱸ ᱨᱮ ᱟᱴᱟᱠ ᱦᱩᱭᱱᱟ, ᱴᱮᱨᱚᱨᱤᱥᱴ ᱟᱴᱟᱠ ᱯᱟᱦᱟᱞᱜᱟᱢ ᱨᱮ, ᱚᱸᱰᱮ ᱦᱚᱸ ᱱᱩᱭᱮ ᱪᱟᱞᱟᱣ ᱞᱮᱱᱟᱭ ᱠᱤᱪᱷᱩ ᱫᱤᱱ ᱞᱟᱦᱟᱨᱮ᱾ ᱤᱱᱟᱹ ᱯᱚᱨᱮ ᱟᱨᱦᱚᱸ ᱯᱟᱠᱤᱥᱛᱟᱱᱮ ᱪᱟᱞᱟᱣ ᱟᱠᱟᱱᱟᱭ ᱫᱟᱬᱟ ᱵᱟᱠᱷᱨᱟ᱾ ᱤᱭᱟᱹ ᱫᱩᱱᱤᱭᱟᱹ ᱨᱮ ᱫᱤᱥᱚᱢ ᱵᱟᱯᱮ ᱧᱟᱢ ᱞᱮᱜᱼᱟ? Hong Kong, Singapore, Dubai, London, America, Australia, Africa, ᱩᱱᱟᱹᱜ ᱰᱷᱮᱨ ᱫᱤᱥᱚᱢ ᱢᱮᱱᱟᱜᱼᱟ, ᱚᱱᱛᱮ ᱵᱟᱝ ᱪᱟᱞᱟᱣ ᱠᱟᱛᱮ ᱱᱚᱣᱟ ᱟᱢ ᱫᱚᱢ ᱠᱩᱥᱤᱭᱟᱜᱼᱟ ᱚᱠᱟ? ᱯᱟᱠᱤᱥᱛᱟᱱᱮᱢ ᱠᱩᱥᱤᱭᱟᱜᱼᱟ᱾ ᱯᱟᱠᱤᱥᱛᱟᱱ ᱨᱮ ᱩᱱᱟᱹᱜ ᱫᱩᱞᱟᱹᱲ, ᱢᱟᱱᱮ ᱟᱢ ᱜᱤᱫᱽᱨᱟᱹ ᱠᱷᱚᱱᱮᱢ ᱧᱮᱞ ᱟᱹᱜᱩᱭᱟ, ᱵᱷᱟᱨᱚᱛ ᱯᱟᱠᱤᱥᱛᱟᱱ ᱞᱟᱹᱲᱦᱟᱹᱭ ᱪᱟᱹᱞᱩ ᱟᱠᱟᱱᱟ, ᱠᱟᱨᱜᱤᱞ ᱞᱟᱹᱲᱦᱟᱹᱭ ᱴᱷᱮᱡ ᱠᱷᱚᱱ ᱮᱛᱚᱦᱚᱵ ᱠᱟᱛᱮ ᱛᱤᱱᱟᱹᱜ ᱢᱟᱱᱮ ᱟᱵᱚᱨᱮᱱ ᱡᱚᱣᱟᱱ ᱠᱚ ᱥᱚᱦᱤᱫ ᱟᱠᱟᱱᱟ, ᱮᱱᱛᱮ ᱨᱮᱦᱚᱸ ᱚᱱᱟ ᱫᱤᱥᱚᱢ ᱜᱮ ᱧᱮᱧᱮᱞ ᱪᱟᱞᱟᱜ ᱥᱟᱱᱟᱭᱮᱫ ᱢᱮᱭᱟ, ᱚᱠᱟ ᱞᱮᱠᱟᱱ ᱫᱤᱥᱚᱢ ᱠᱟᱱᱟ᱾ ᱟᱨ ᱚᱸᱰᱮ ᱪᱟᱞᱟᱣ ᱠᱟᱛᱮ ᱮᱢ ᱞᱟᱹᱭᱮᱫᱼᱟ ᱪᱮᱫ, ᱱᱚᱸᱰᱮᱱᱟᱜ ᱡᱚᱢᱟᱜ ᱧᱩᱣᱟᱜ ᱟᱹᱰᱤ ᱵᱮᱥᱟ, ᱦᱚᱲ ᱦᱚᱸ ᱟᱹᱰᱤ ᱠᱚ ᱵᱮᱥᱟ, ᱚᱸᱰᱮᱱᱟᱜ ᱯᱚᱡᱤᱴᱤᱵᱷ ᱮᱢ ᱞᱟᱹᱭᱮᱫᱼᱟ᱾ ᱚᱱᱠᱟᱜᱮ ᱩᱲᱤᱥᱥᱟ ᱨᱤᱱᱤᱡ ᱡᱟᱦᱟᱸᱭ ᱠᱩᱲᱤ, ᱩᱱᱤ ᱦᱚᱸ ᱚᱱᱠᱟᱜᱮ, ᱦᱟᱱᱮ ᱠᱤᱪᱷᱩ ᱫᱤᱱ ᱪᱤᱱᱦᱟᱹᱯ, ᱤᱱᱟᱹ ᱵᱷᱤᱛᱤᱨ ᱨᱮᱜᱮ ᱯᱟᱠᱤᱥᱛᱟᱱᱮ ᱩᱴᱷᱟᱹᱣ ᱟᱠᱟᱱᱟᱭ᱾ ᱪᱮᱫ ᱵᱷᱤᱥᱟ ᱯᱨᱚᱥᱮᱥᱤᱝ, ᱯᱟᱥᱯᱳᱨᱴ ᱠᱚᱨᱮᱱᱟᱜ ᱡᱷᱚᱛᱚ ᱯᱨᱚᱥᱮᱥᱤᱝ ᱯᱷᱚᱴ ᱯᱷᱟᱴ ᱦᱩᱭᱩᱜ ᱠᱟᱱᱟ᱾ ᱯᱷᱚᱴ ᱯᱷᱟᱴ ᱦᱩᱭ ᱯᱚᱨᱮ ᱯᱟᱨᱢᱤᱥᱚᱱ ᱠᱚ ᱧᱟᱢᱮᱜᱼᱟ, ᱪᱚᱞᱚ ᱫᱟᱬᱟᱱ᱾ ᱫᱟᱬᱟᱱ ᱞᱳᱵᱷᱚ ᱛᱮ ᱱᱩᱠᱩ ᱠᱚ ᱠᱮᱯᱪᱚᱨᱮᱫ ᱠᱚᱣᱟ᱾ ᱠᱮᱯᱪᱚᱨ ᱛᱟᱭᱚᱢ ᱦᱩᱭ ᱫᱟᱲᱮᱭᱟᱜᱼᱟ ᱴᱟᱠᱟ ᱯᱩᱭᱥᱟᱹ ᱠᱚ ᱰᱤᱞᱮᱜᱼᱟ, ᱱᱩᱱᱟᱹᱜ ᱠᱳᱴᱤ ᱴᱟᱠᱟ ᱞᱮ ᱮᱢᱟ ᱯᱮᱭᱟ, ᱢᱮᱱᱠᱷᱟᱱ ᱱᱚᱰᱮᱱᱟᱜ ᱠᱟᱹᱴᱤᱡ ᱨᱤᱯᱳᱨᱴ ᱯᱮ ᱞᱟᱹᱭ ᱟᱞᱮᱭᱟ᱾ ᱩᱱᱤ ᱠᱩᱲᱤ ᱚᱠᱚᱭ ᱡᱳᱛᱤ ᱢᱟᱞᱦᱳᱛᱨᱟ, ᱩᱱᱤ ᱦᱮᱡ ᱞᱮᱱᱟᱭ, ᱢᱟᱱᱮ ᱯᱩᱨᱤ ᱨᱮ ᱦᱮᱱᱟᱜ ᱫᱚ ᱚᱸᱰᱮ ᱢᱤᱫᱴᱟᱝ ᱦᱤᱱᱫᱩ ᱢᱚᱱᱫᱤᱨ, ᱡᱚᱜᱚᱱᱱᱟᱛᱷ ᱢᱚᱱᱫᱤᱨ, ᱚᱸᱰᱮ ᱦᱮᱡ ᱞᱮᱱᱟ, ᱚᱸᱰᱮᱱᱟᱜ ᱯᱷᱳᱴᱳ ᱠᱚᱭ ᱤᱫᱤ ᱞᱮᱜᱼᱟᱭ᱾ ᱚᱸᱰᱮ ᱜᱮ ᱩᱱᱤ ᱢᱤᱫᱴᱟᱝ ᱡᱚᱴᱟᱣ ᱢᱮᱱᱟᱭ ᱛᱟᱭᱟ᱾ ᱛᱚ ᱱᱚᱜᱼᱚᱭ ᱱᱚᱝᱠᱟ ᱠᱟᱛᱮ ᱱᱩᱠᱩ ᱠᱚ ᱠᱟᱹᱢᱤᱭᱮᱫᱼᱟ ᱟᱠᱚᱨᱮᱱ ᱮᱡᱮᱱᱴ ᱞᱮᱠᱟᱛᱮ, ᱯᱟᱠᱤᱥᱛᱟᱱ ᱨᱮᱱ ᱮᱡᱮᱱᱴ ᱞᱮᱠᱟᱛᱮ᱾ ᱢᱟᱱᱮ ᱱᱩᱠᱩ ᱫᱚ ᱪᱮᱫ ᱮᱢ ᱢᱮᱛᱟ ᱠᱚᱣᱟ? ᱢᱟᱱᱮ ᱫᱮᱥᱫᱨᱳᱦᱤ, ᱱᱩᱱ ᱢᱟᱨᱟᱝ ᱫᱮᱥᱫᱨᱳᱦᱤ᱾ ᱡᱟᱦᱟᱸ ᱨᱮᱢ ᱡᱟᱱᱟᱢᱮᱱᱟ, ᱡᱟᱦᱟᱸ ᱫᱤᱥᱚᱢ ᱨᱮ ᱟᱢᱮᱢ ᱦᱟᱨᱟᱭᱮᱱᱟ, ᱵᱷᱟᱨᱚᱛ ᱢᱟᱛᱟ ᱠᱤ ᱡᱚᱭ ᱵᱚᱱ ᱞᱟᱹᱭᱮᱜᱼᱟ, ᱚᱸᱰᱮ ᱦᱟᱨᱟ ᱠᱟᱛᱮᱫ ᱩᱱᱠᱩ ᱦᱚᱲ ᱜᱮ ᱦᱟᱸᱜ ᱵᱟᱢ ᱠᱩᱥᱤᱭᱟᱠᱚ ᱠᱟᱱᱟ, ᱚᱱᱟ ᱫᱤᱥᱚᱢ ᱜᱮ ᱵᱟᱢ ᱠᱩᱥᱤᱭᱟᱜ ᱠᱟᱱᱟ, ᱦᱟᱹᱱᱠᱩ ᱫᱚ ᱟᱹᱰᱤ ᱡᱳᱨᱮᱢ ᱠᱩᱥᱤᱭᱟᱠᱚ ᱠᱟᱱᱟ, ᱴᱟᱠᱟ ᱛᱮᱢ ᱟᱹᱠᱷᱨᱤᱧᱮᱱᱟ᱾ ᱟᱹᱰᱤᱜᱟᱱ ᱯᱷᱤᱞᱢ ᱱᱚᱣᱟ ᱪᱮᱛᱟᱱ ᱨᱮᱠᱚ ᱵᱮᱱᱟᱣ ᱠᱟᱜᱼᱟ, ᱱᱩᱠᱩ ᱡᱮ ᱫᱮᱥᱫᱨᱳᱦᱤ, ᱱᱩᱠᱩ ᱫᱚᱠᱚ ᱯᱷᱟᱹᱥᱤ ᱠᱚᱣᱟ ᱰᱟᱭᱨᱮᱠᱴ᱾ ᱱᱩᱠᱩ ᱫᱚ ᱤᱠᱟᱹ ᱯᱷᱤᱠᱟᱹ ᱫᱚ ᱵᱟᱝ, ᱰᱟᱭᱨᱮᱠᱴ ᱯᱷᱟᱹᱥᱤ᱾ ᱟᱨ ᱱᱩᱠᱩ ᱦᱚᱸ ᱚᱱᱠᱟ ᱥᱟᱹᱥᱛᱤ ᱧᱟᱢ ᱫᱚᱨᱠᱟᱨ, ᱱᱩᱠᱩ ᱫᱚ ᱟᱲᱟᱜ ᱠᱚᱫᱚ ᱵᱟᱝ᱾ ᱢᱟᱱᱮ ᱟᱹᱰᱤ ᱦᱟᱦᱟᱲᱟ ᱵᱩᱡᱷᱟᱹᱣᱮᱱᱟ, ᱢᱤᱫᱴᱟᱝ ᱠᱩᱲᱤ ᱦᱩᱭ ᱠᱟᱛᱮ ᱱᱚᱝᱠᱟᱱᱟᱜ ᱠᱟᱹᱢᱤ ᱥᱟᱦᱚᱥ ᱮ ᱧᱟᱢ ᱠᱮᱜᱼᱟᱭ ᱪᱤᱠᱟᱹᱛᱮ? ᱴᱨᱟᱵᱷᱮᱞᱤᱝ, ᱵᱞᱚᱜᱤᱝ, ᱤᱭᱩᱴᱩᱵᱟᱨ, ᱱᱚᱣᱟ ᱠᱚ ᱫᱷᱟᱹᱵᱤᱡ ᱫᱚ ᱴᱷᱤᱠ ᱜᱮᱭᱟ᱾ ᱦᱚᱸ, ᱫᱟᱬᱟᱱᱮᱢ ᱪᱟᱞᱟᱣᱮᱱᱟ, ᱚᱱᱛᱮ ᱫᱷᱟᱹᱵᱤᱡ ᱦᱚᱸ ᱴᱷᱤᱠ ᱜᱮᱭᱟ᱾ ᱤᱱᱟᱹ ᱯᱚᱨᱮ ᱡᱩᱫᱤ ᱰᱤᱞ ᱠᱚ ᱮᱢᱟᱢ ᱠᱟᱱᱟ, ᱛᱚ ᱰᱤᱞ ᱮᱢ ᱠᱟᱛᱮ ᱡᱩᱫᱤ ᱦᱚᱸ ᱚᱸᱰᱮ ᱵᱚᱛᱚᱨ ᱛᱮ ᱚᱸᱰᱮᱢ ᱦᱩᱭᱮᱜᱼᱟ, ᱴᱷᱤᱠ ᱜᱮᱭᱟ, ᱨᱩᱣᱟᱹᱲ ᱦᱮᱡ ᱮᱱᱟᱢ ᱫᱤᱥᱚᱢ ᱛᱮ, ᱫᱤᱥᱚᱢ ᱨᱮ ᱦᱮᱡ ᱠᱟᱛᱮ ᱡᱷᱚᱛᱚ ᱥᱚᱨᱮᱱᱰᱟᱨᱚᱜ ᱢᱮ, ᱱᱚᱝᱠᱟ ᱱᱚᱝᱠᱟ ᱠᱚ ᱢᱮᱛᱟᱫᱤᱧᱟ, ᱱᱚᱝᱠᱟ ᱠᱚ ᱰᱤᱞ ᱠᱟᱜᱼᱟ, ᱱᱚᱝᱠᱟ ᱡᱷᱚᱛᱚ ᱞᱟᱹᱭ ᱥᱚᱫᱚᱨᱚᱜ ᱢᱮ᱾ ᱟᱢ ᱫᱚ ᱚᱱᱟ ᱫᱚ ᱵᱟᱝᱟ, ᱚᱸᱰᱮᱢ ᱪᱟᱞᱟᱣᱮᱱᱟ, ᱚᱱᱟ ᱠᱚᱢ ᱰᱤᱞ ᱠᱮᱜᱼᱟ ᱡᱷᱚᱛᱚᱱᱟᱜ, ᱛᱟᱨᱯᱚᱨᱮ ᱪᱮᱫ ᱩᱠᱩ ᱩᱠᱩ ᱛᱮ ᱟᱫᱚ ᱰᱟᱴᱟᱢ ᱠᱟᱞᱮᱠᱥᱚᱱ ᱠᱮᱫ ᱛᱮ ᱟᱫᱚ ᱵᱷᱮᱡᱟᱢ ᱪᱷᱩᱴᱟᱹᱣᱮᱱᱟ᱾ ᱟᱢ ᱠᱷᱟᱹᱛᱤᱨ ᱛᱮ, ᱟᱯᱮ ᱞᱮᱠᱟᱱ ᱦᱚᱲ ᱠᱷᱟᱹᱛᱤᱨ ᱛᱮ ᱛᱮᱦᱮᱧ ᱡᱚ ᱡᱚᱵᱟᱱ, ᱢᱟᱱᱮ ᱡᱟᱦᱟᱸ ᱛᱤᱱᱟᱹᱜ ᱡᱚ ᱱᱚᱜᱼᱚᱭ ᱞᱟᱹᱲᱦᱟᱹᱭ ᱨᱮ ᱡᱚᱵᱟᱱ ᱠᱚ ᱥᱚᱦᱤᱫ ᱟᱠᱟᱱᱟ, ᱵᱟᱠᱷᱟᱡ ᱢᱟ ᱞᱟᱹᱲᱦᱟᱹᱭ ᱵᱟᱝ ᱦᱩᱭ ᱠᱚᱜᱼᱟ᱾ ᱟᱯᱮ ᱞᱮᱠᱟᱱ ᱦᱚᱲ ᱠᱷᱟᱹᱛᱤᱨ ᱛᱮ, ᱟᱯᱮ ᱞᱮᱠᱟᱱ ᱦᱚᱲ ᱠᱷᱟᱹᱛᱤᱨ ᱛᱮᱜᱮ ᱱᱚᱜᱼᱚᱭ ᱯᱚᱦᱚᱞᱜᱟᱢᱟ ᱨᱮ ᱴᱮᱨᱚᱨᱤᱥᱴ ᱟᱴᱟᱠ ᱦᱩᱭᱱᱟ, ᱱᱤᱨᱤᱦᱚ ᱦᱚᱲ ᱠᱚ ᱜᱚᱡ ᱮᱱᱟ, ᱟᱯᱮ ᱞᱮᱠᱟᱱ ᱦᱚᱲ ᱠᱷᱟᱹᱛᱤᱨ ᱜᱮ᱾ ᱟᱯᱮ ᱱᱚᱣᱟ ᱰᱟᱴᱟ ᱠᱚᱯᱮ ᱠᱟᱞᱮᱠᱴ ᱮᱜᱼᱟ, ᱛᱟᱨᱯᱚᱨᱮ ᱯᱮ ᱵᱷᱮᱡᱟᱭᱮᱜᱼᱟ, ᱱᱚᱰᱮ ᱥᱤᱠᱩᱨᱤᱴᱤ ᱥᱤᱥᱴᱮᱢ ᱱᱚᱝᱠᱟᱱ ᱜᱮᱭᱟ, ᱱᱚᱰᱮ ᱜᱚᱡ ᱥᱩᱵᱤᱫᱷᱟᱜᱼᱟ, ᱠᱤ ᱱᱚᱜᱼᱚᱭ ᱱᱚᱰᱮ ᱢᱤᱫᱴᱟᱝ ᱟᱹᱰᱤᱜᱟᱱ ᱦᱚᱲ ᱱᱚᱰᱮ ᱠᱚ ᱡᱟᱣᱨᱟᱜᱼᱟ, ᱱᱚᱰᱮ ᱵᱚᱢ ᱯᱮ ᱜᱤᱰᱤ ᱫᱟᱲᱮᱭᱟᱜᱼᱟ, ᱱᱟᱰᱮ ᱯᱮ ᱱᱷᱟᱝᱠᱟ ᱫᱟᱲᱮᱭᱟᱜᱼᱟ᱾ ᱛᱚ ᱱᱩᱜᱼᱩ ᱱᱩᱠᱩ ᱢᱟᱱᱮ ᱱᱩᱠᱩ ᱫᱚ ᱴᱮᱨᱚᱨᱤᱥᱴ ᱞᱮᱠᱟᱱ ᱦᱚᱲ ᱠᱟᱱᱟ ᱠᱚ᱾ ᱫᱮᱥᱫᱨᱳᱦᱤ ᱫᱚ, ᱫᱮᱥᱫᱨᱳᱦᱤ ᱢᱮᱱᱫᱚ ᱩᱱᱤ ᱫᱚ ᱫᱤᱥᱚᱢ ᱨᱤᱱᱤᱡ ᱦᱚᱲ ᱛᱮᱫᱚ ᱵᱟᱭ ᱜᱚᱱᱛᱤᱜ ᱠᱟᱱᱟ, ᱟᱢ ᱫᱚ ᱦᱟᱱᱛᱮᱱᱤᱡ ᱜᱮ, ᱯᱟᱠᱤᱥᱛᱟᱱ ᱨᱤᱱᱤᱡ ᱜᱮ᱾ ᱢᱟᱱᱮ ᱱᱚᱣᱟ ᱡᱟᱱᱟᱢ ᱫᱤᱥᱚᱢ ᱵᱷᱟᱨᱚᱛ ᱫᱤᱥᱚᱢ ᱵᱟᱢ ᱠᱩᱥᱤᱭᱟᱜᱼᱟ, ᱯᱟᱠᱤᱥᱛᱟᱱ ᱵᱟᱠᱷᱨᱟᱢ ᱠᱟᱹᱢᱤᱭᱮᱫᱼᱟ᱾ ᱵᱟᱯᱟᱨᱮ, ᱥᱤᱫᱷᱟᱹ ᱱᱚᱝᱠᱟᱱ ᱠᱚ ᱫᱚ ᱥᱤᱫᱷᱟᱹ ᱴᱷᱩ ᱜᱚᱡ ᱩᱛᱟᱹᱨ ᱠᱚ᱾ ᱟᱫᱚ ᱩᱱᱟᱹᱜ ᱨᱟᱭ ᱯᱷᱟᱭ ᱟᱫᱚ ᱤᱭᱟᱹ ᱫᱚ ᱵᱟᱝᱟ, ᱯᱟᱱᱛᱮ ᱠᱚᱫᱚ ᱵᱟᱝᱟ, ᱠᱷᱟᱹᱞᱤ ᱱᱟᱥᱮᱱᱟᱜ ᱮᱵᱷᱤᱰᱮᱱᱥ ᱠᱚ ᱠᱟᱞᱮᱠᱴ ᱨᱮ ᱡᱩᱫᱤ ᱯᱨᱩᱯᱷ ᱮᱱᱟ ᱱᱩᱭ ᱫᱮᱥᱫᱨᱳᱦᱤ ᱠᱟᱱᱟ, ᱟᱫᱚ ᱱᱩᱭ ᱫᱚ ᱪᱮᱫ ᱠᱷᱟᱹᱛᱤᱨ ᱵᱟᱧᱪᱟᱣ ᱮᱢ ᱫᱚᱦᱚᱭᱟ? ᱰᱟᱭᱨᱮᱠᱴ ᱚᱴᱟᱝ ᱜᱚᱫ ᱠᱟᱭ ᱢᱮ ᱱᱩᱭ ᱫᱚ᱾ ᱢᱟᱱᱮ ᱠᱩᱲᱤ ᱦᱚᱯᱚᱱ ᱦᱩᱭ ᱠᱟᱛᱮ ᱛᱤᱱᱟᱹᱜ ᱥᱟᱦᱚᱥ᱾ ᱚᱱᱟ ᱠᱷᱟᱹᱛᱤᱨ ᱤᱧ ᱢᱟᱧ ᱞᱟᱹᱭᱟ, ᱪᱚᱨᱚᱠ ᱠᱩᱲᱤ ᱧᱮᱞᱛᱮ ᱴᱟᱴᱠᱟ ᱟᱞᱚᱢ ᱨᱤᱡᱷᱟᱹᱜᱼᱟ᱾ ᱪᱚᱨᱚᱠ ᱠᱩᱲᱤ ᱧᱮᱞᱛᱮ ᱴᱟᱴᱠᱟ ᱟᱞᱚᱢ ᱨᱤᱡᱷᱟᱹᱜᱼᱟ, ᱵᱟᱝ ᱞᱟᱹᱭᱚᱜᱚᱜᱼᱟ ᱯᱟᱠᱤᱥᱛᱟᱱ ᱨᱮᱱ ᱮᱡᱮᱱᱴ ᱮ ᱦᱩᱭ ᱫᱟᱲᱮᱭᱟᱜᱼᱟ᱾ ᱟᱢᱮᱢ ᱨᱤᱡᱷᱟᱹᱜᱼᱟ, ᱵᱟᱹᱭ ᱵᱟᱹᱭ ᱛᱮ ᱢᱮᱛᱟᱢᱟᱭ, ᱦᱟᱸᱰᱮᱱᱟᱜ ᱯᱷᱳᱴᱳ ᱠᱟᱹᱴᱤᱡ ᱵᱷᱮᱡᱟᱧ ᱢᱮ, ᱚᱠᱟ ᱨᱮᱱᱟᱜ, ᱚᱠᱟᱨᱮ ᱫᱷᱩᱞᱟᱹᱴ ᱦᱩᱭᱩᱜ ᱠᱟᱱᱟ ᱠᱤ ᱱᱟᱸᱰᱮ ᱦᱩᱭᱩᱜ ᱠᱟᱱᱟ, ᱱᱚᱰᱮ ᱱᱩᱱᱟᱹᱜ ᱦᱚᱲ, ᱟᱵᱚᱣᱟᱜ ᱡᱟᱦᱟᱸ ᱞᱮᱠᱟ ᱢᱤᱫᱴᱟᱝ ᱦᱩᱭᱩᱜ ᱠᱟᱱᱟ ᱞᱩᱜᱩᱵᱩᱨᱩ ᱨᱮ ᱛᱤᱱᱟᱹᱜ ᱞᱟᱠᱷ ᱞᱟᱠᱷ ᱦᱚᱲ ᱠᱚ ᱡᱟᱣᱨᱟᱜᱼᱟ, ᱚᱱᱟ ᱢᱤᱫᱴᱟᱝ᱾ ᱚᱱᱠᱟᱜᱮ ᱟᱹᱰᱤᱜᱟᱱ ᱡᱟᱭᱜᱟ ᱢᱮᱱᱟᱜ ᱛᱟᱵᱚᱱᱟ, ᱢᱤᱢᱤᱫᱴᱟᱝ ᱡᱟᱭᱜᱟ ᱚᱸᱰᱮ ᱫᱚ ᱞᱟᱠᱷ ᱞᱟᱠᱷ ᱦᱚᱲ ᱫᱷᱚᱨᱢᱚ ᱯᱤᱴᱷᱟᱹ ᱠᱚ ᱢᱮᱱᱟᱜ ᱛᱟᱵᱚᱱᱟ᱾ ᱛᱚ ᱚᱱᱠᱟᱱ ᱡᱟᱭᱜᱟ ᱨᱮ ᱟᱹᱰᱤᱜᱟᱱ ᱦᱚᱲ ᱠᱚ ᱡᱟᱣᱨᱟᱜᱼᱟ᱾ ᱟᱢᱮ ᱢᱮᱛᱟᱢᱟᱭ, "ᱱᱚᱸᱰᱮ ᱠᱷᱚᱡ ᱛᱚᱵᱮ ᱯᱷᱳᱴᱳ ᱵᱷᱮᱡᱟᱭ ᱢᱮ, ᱦᱚᱸ ᱱᱚᱸᱰᱮ ᱱᱚᱣᱟ ᱰᱮᱴ ᱨᱮ ᱠᱚ ᱡᱟᱣᱨᱟᱜ ᱠᱟᱱᱟ, 3 ᱫᱤᱱ ᱠᱚ ᱡᱟᱣᱨᱟᱜᱼᱟ, ᱱᱚᱣᱟ ᱡᱷᱚᱛᱚ ᱰᱟᱴᱟᱢ ᱥᱮᱭᱟᱨ ᱵᱟᱲᱟ ᱠᱮᱜᱼᱟ, ᱱᱚᱝᱠᱟᱛᱮ ᱦᱚᱨ ᱪᱟᱞᱟᱣ ᱠᱟᱱᱟ, ᱱᱚᱸᱰᱮᱢ ᱦᱮᱡ ᱫᱟᱲᱮᱭᱟᱜᱼᱟ᱾" ᱵᱟᱥ, ᱴᱮᱨᱚᱨᱤᱥᱴ ᱠᱚ ᱦᱤᱡᱩᱜᱼᱟ, ᱵᱚᱢ ᱠᱚ ᱜᱤᱰᱤ ᱜᱚᱫ ᱠᱟᱜᱼᱟ, ᱪᱷᱤᱱ ᱪᱷᱚᱛᱚᱨ ᱡᱷᱚᱛᱚ᱾ ᱱᱚᱜᱼᱚ ᱱᱚᱝᱠᱟ ᱠᱚ ᱟᱴᱟᱠᱟ ᱴᱮᱨᱚᱨᱤᱥᱴ ᱫᱚ᱾ ᱢᱟᱱᱮ ᱚᱱᱠᱟ ᱠᱚ ᱠᱚᱞᱮᱠᱴᱟ ᱰᱟᱴᱟ᱾ ᱩᱱᱤ ᱠᱩᱲᱤ ᱡᱟᱦᱟᱸ ᱞᱮᱠᱟ ᱱᱩᱭ ᱯᱩᱨᱤ ᱨᱤᱱᱤᱡ ᱡᱚᱴᱟᱣ ᱵᱮᱱᱟᱣ ᱠᱮᱫᱮᱭᱟ, ᱢᱟᱲᱟᱝ ᱤᱱᱥᱴᱟᱜᱨᱟᱢ ᱛᱮᱠᱤᱱ ᱨᱚᱯᱚᱲ ᱮᱱᱟ, ᱤᱱᱟᱹ ᱯᱚᱨᱮ ᱡᱚᱴᱟᱣ, ᱛᱟᱨᱯᱚᱨᱮ ᱦᱮᱡ ᱮᱱᱟᱭ, ᱯᱷᱳᱴᱳ ᱠᱤᱱ ᱩᱴᱷᱟᱹᱣ ᱮᱱᱟ, ᱫᱟᱬᱟ ᱠᱮᱜᱼᱟ ᱠᱤᱱ, ᱛᱟᱨᱯᱚᱨᱮ ᱩᱱᱤ ᱚᱯᱷᱟᱨᱮ ᱮᱢᱟ ᱫᱮᱭᱟ, "ᱪᱚᱞᱚ ᱫᱟᱬᱟᱱᱤᱧ ᱤᱫᱤ ᱢᱮᱭᱟ, ᱫᱤᱥᱚᱢ ᱫᱟᱬᱟᱱ ᱥᱟᱱᱟᱭᱮᱫ ᱢᱮᱭᱟ?" "ᱦᱚᱸ, ᱫᱟᱬᱟᱱ ᱥᱟᱱᱟᱧ ᱠᱟᱱᱟ, ᱪᱚᱞᱚ ᱯᱟᱠᱤᱥᱛᱟᱱ ᱞᱟᱝ ᱪᱟᱞᱟᱜᱼᱟ᱾" ᱮᱴᱟᱜ ᱫᱤᱥᱚᱢ ᱵᱟᱭ ᱧᱟᱢ ᱞᱮᱫ, ᱩᱱᱤ ᱦᱚᱸ ᱯᱟᱠᱤᱥᱛᱟᱱ ᱜᱮᱭ ᱫᱟᱹᱲ ᱤᱫᱤ ᱠᱮᱜᱼᱟ᱾ ᱥᱮᱠᱮᱱᱰ ᱠᱩᱲᱤ ᱩᱲᱤᱥᱥᱟ ᱨᱤᱱᱤᱡ ᱯᱨᱤᱭᱚᱝᱠᱟ ᱥᱮᱱᱟᱯᱚᱛᱤ, ᱯᱟᱠᱤᱥᱛᱟᱱ ᱜᱮᱭ ᱫᱟᱹᱲ ᱤᱫᱤ ᱠᱮᱜᱼᱟ᱾ ᱵᱟᱯᱟᱨᱮ, ᱯᱟᱠᱤᱥᱛᱟᱱ ᱨᱮᱱᱟᱜ ᱫᱩᱞᱟᱹᱲ ᱜᱮ ᱩᱱᱟᱹᱜ ᱵᱟᱹᱲᱛᱤ ᱟᱠᱟᱱ ᱛᱟᱠᱚᱣᱟ᱾ ᱥᱤᱫᱷᱟᱹ ᱴᱷᱩ ᱜᱚᱡ ᱠᱚᱢ ᱱᱚᱝᱠᱟᱱ ᱠᱚ ᱫᱚ ᱤᱧᱟᱹᱜ ᱢᱚᱛᱚ ᱛᱮᱫᱚ᱾ ᱛᱚ ᱱᱚᱜᱼᱚᱭ ᱱᱚᱝᱠᱟᱱ ᱠᱚ ᱟᱹᱰᱤ, ᱢᱟᱱᱮ ᱟᱹᱰᱤ ᱦᱟᱦᱟᱲᱟ ᱵᱩᱡᱷᱟᱹᱣᱮᱱᱟ᱾ ᱱᱚᱝᱠᱟᱱ ᱠᱚ ᱴᱷᱮᱡ ᱠᱷᱚᱡ ᱫᱚ ᱟᱹᱰᱤ ᱥᱟᱺᱜᱤᱧ ᱨᱮᱵᱚᱱ ᱛᱟᱦᱮᱱ ᱢᱟ᱾ ᱟᱫᱚ ᱵᱟᱵᱚᱱ ᱴᱷᱤᱠᱟᱹ ᱫᱟᱲᱮᱭᱟᱜᱼᱟ, ᱢᱮᱱᱠᱷᱟᱱ ᱡᱩᱫᱤ ᱚᱱᱮ ᱚᱱᱠᱟ ᱰᱟᱴᱟ ᱠᱚᱠᱚ ᱠᱚᱞᱮᱠᱴ ᱮᱫ ᱵᱚᱱᱟ, ᱟᱫᱚ ᱟᱹᱰᱤ ᱥᱟᱵᱫᱷᱟᱱ ᱵᱚᱱ ᱛᱟᱦᱮᱱ ᱢᱟ᱾ ᱠᱩᱲᱤ ᱦᱩᱭᱮᱱ, ᱠᱚᱲᱟ ᱦᱩᱭᱮᱱ, ᱡᱩᱫᱤ ᱰᱟᱴᱟ ᱢᱤᱫᱴᱟᱝ ᱡᱟᱭᱜᱟ ᱨᱮᱱᱟᱜ ᱰᱟᱴᱟ ᱠᱚ ᱠᱚᱞᱮᱠᱴ ᱮᱫ ᱵᱚᱱᱟ, ᱠᱤ ᱢᱤᱫᱴᱟᱝ ᱵᱟᱭ ᱪᱤᱱᱦᱟᱹᱯᱟᱭ, ᱴᱟᱴᱠᱟ ᱪᱤᱱᱦᱟᱹᱯᱮ ᱵᱮᱱᱟᱜ ᱠᱟᱱᱟᱭ, ᱛᱟᱨᱯᱚᱨᱮ ᱱᱚᱜᱼᱚᱭ ᱱᱚᱝᱠᱟ ᱤᱱᱴᱤᱢᱮᱴ ᱤᱫᱤᱜ ᱠᱟᱱᱟᱭ, ᱠᱟᱹᱴᱤᱡ ᱠᱞᱳᱡᱽ ᱤᱫᱤᱜ ᱠᱟᱱᱟᱭ, ᱤᱱᱟᱹ ᱯᱚᱨᱮ ᱱᱚᱜᱼᱚᱭ ᱱᱚᱝᱠᱟ ᱠᱟᱹᱢᱤ ᱦᱚᱨᱟ ᱠᱚ ᱡᱩᱫᱤ ᱧᱮᱞᱮᱜᱼᱟ ᱵᱚᱱ, ᱟᱹᱰᱤ ᱞᱚᱜᱚᱱ ᱯᱩᱞᱤᱥ ᱠᱚᱴᱷᱮᱡ ᱠᱷᱚᱵᱚᱨ ᱵᱚᱱ ᱮᱢ ᱢᱟ, ᱱᱩᱭ ᱦᱚᱲ ᱱᱚᱜᱼᱚᱭ ᱱᱚᱝᱠᱟ ᱢᱮᱱᱛᱮ᱾ ᱢᱟᱱᱮ ᱱᱩᱠᱩ ᱵᱟᱹᱭᱨᱤ ᱫᱚ ᱥᱮ ᱵᱷᱟᱨᱚᱛ ᱵᱟᱦᱨᱮ ᱨᱮᱫᱚ ᱵᱟᱹᱱᱩᱜ ᱠᱚᱣᱟ᱾ ᱟᱵᱚ ᱵᱚᱱ ᱞᱟᱹᱭᱮᱜᱼᱟ ᱦᱟᱸᱰᱮ ᱪᱟᱞᱟᱣ ᱠᱟᱛᱮᱫ ᱵᱚᱱ ᱜᱚᱡ ᱠᱚᱣᱟ, ᱵᱟᱹᱭᱨᱤ ᱫᱚ ᱟᱵᱚ ᱫᱤᱥᱚᱢ ᱵᱷᱤᱛᱤᱨ ᱨᱮᱜᱮ ᱢᱮᱱᱟᱜ ᱠᱚᱣᱟ, ᱵᱟᱵᱚᱱ ᱴᱷᱤᱠᱟᱹ ᱠᱟᱜ ᱠᱚᱣᱟ ᱫᱤᱥᱚᱢ ᱵᱷᱤᱛᱤᱨ ᱨᱮᱜᱮ᱾ ᱵᱟᱠᱷᱟᱡ ᱫᱚ ᱵᱷᱤᱛᱨᱤ ᱥᱤᱢᱟᱹ ᱨᱮ ᱵᱚᱞᱚ ᱠᱟᱛᱮ ᱫᱚ ᱟᱨ ᱢᱤᱫ ᱦᱚᱲ ᱫᱚᱭ ᱥᱟᱦᱚᱥᱮᱜᱼᱟᱭ ᱪᱤᱠᱟᱹᱛᱮ? ᱟᱢᱟᱜ ᱚᱲᱟᱜ ᱨᱮ ᱡᱩᱫᱤ ᱠᱷᱩᱵ ᱢᱟᱨᱟᱝ ᱮᱴᱠᱮᱴᱚᱬᱮ ᱦᱩᱭᱩᱜ ᱠᱟᱱᱟ ᱡᱟᱦᱟᱱᱟᱜ, ᱛᱚᱵᱮ ᱫᱚ ᱵᱟᱹᱭᱨᱤ ᱫᱚ ᱟᱯᱮ ᱤᱱᱟᱹ ᱯᱟᱠᱷᱟᱯᱟᱠᱷᱤ ᱨᱮᱱ ᱜᱮ, ᱥᱟᱺᱜᱤᱧ ᱨᱮᱱ ᱫᱚ ᱵᱟᱝ᱾ ᱟᱪᱪᱷᱟ, ᱟᱹᱛᱩ ᱨᱮ ᱢᱤᱫᱴᱟᱝ ᱚᱲᱟᱜ ᱠᱷᱚᱡ ᱠᱩᱢᱵᱽᱲᱩᱭᱮᱱᱟ, ᱩᱱᱤᱭᱟᱜ ᱥᱤᱠᱩᱨᱤᱴᱤ ᱥᱤᱥᱴᱮᱢ ᱫᱚ ᱟᱹᱰᱤ ᱵᱮᱥ ᱞᱚᱠ ᱠᱟᱛᱮᱫ ᱜᱮ ᱫᱚᱦᱚᱭ ᱛᱟᱦᱮᱸᱜ ᱟᱭ ᱚᱲᱟᱜ ᱠᱚ, ᱜᱮᱴ ᱠᱚ, ᱮᱱᱛᱮ ᱨᱮᱦᱚᱸ ᱠᱩᱢᱵᱽᱲᱩᱭᱮᱱᱟ᱾ ᱠᱩᱢᱵᱽᱲᱩ ᱪᱤᱠᱟᱹ ᱛᱮᱠᱚ ᱵᱟᱲᱟᱭ ᱠᱮᱜᱼᱟ ᱚᱠᱟᱨᱮ ᱴᱟᱠᱟ ᱛᱟᱦᱮᱸ ᱠᱟᱱᱟ, ᱚᱠᱟᱨᱮ ᱯᱩᱭᱥᱟᱹ, ᱚᱠᱟᱨᱮ ᱢᱮᱨᱚᱢ ᱠᱚ ᱛᱟᱦᱮᱸ ᱠᱟᱱᱟ? ᱢᱟᱱᱮ ᱚᱱᱟ ᱮᱨᱤᱭᱟ ᱨᱮᱱ ᱚᱠᱚᱭ ᱛᱟᱨ ᱦᱟᱸᱜ ᱚᱱᱟ ᱚᱸᱰᱮᱱᱟᱜ ᱰᱟᱴᱟᱭ ᱞᱟᱹᱭ ᱠᱟᱜᱼᱟᱭ, ᱮᱢ ᱠᱟᱜ ᱠᱚᱣᱟᱭ ᱨᱤᱯᱳᱨᱴ ᱡᱮ ᱱᱚᱜᱼᱚᱭ ᱱᱚᱣᱟ ᱫᱚ ᱢᱮᱨᱚᱢ ᱜᱚᱲᱟ, ᱱᱚᱸᱰᱮ ᱫᱚ ᱟᱠᱚ ᱠᱚ ᱜᱤᱛᱤᱡᱼᱟ, ᱱᱤᱱᱟᱹᱜ ᱦᱚᱲᱟᱠᱚ, ᱱᱚᱸᱰᱮ ᱯᱩᱭᱥᱟᱹ ᱠᱚ ᱫᱚᱦᱚᱭᱮᱜᱼᱟ, ᱤᱱᱟᱹ ᱛᱟᱭᱚᱢ ᱠᱚ ᱦᱮᱡ ᱠᱚᱜᱼᱟ ᱠᱩᱢᱵᱽᱲᱩ, ᱠᱩᱢᱵᱽᱲᱩ ᱢᱮᱭᱟ ᱠᱚ᱾ ᱢᱟᱱᱮ ᱚᱱᱮ ᱚᱱᱠᱟ ᱜᱮ ᱵᱟᱹᱭᱨᱤ ᱫᱚ ᱟᱯᱱᱟᱨ ᱫᱤᱥᱚᱢ ᱵᱷᱤᱛᱤᱨ ᱨᱮᱜᱮ ᱢᱮᱱᱟᱜ ᱠᱚᱣᱟ, ᱵᱟᱵᱚᱱ ᱴᱷᱤᱠᱟᱹ ᱫᱟᱲᱮᱭᱟᱠᱚ ᱠᱟᱱᱟ᱾ ᱚᱱᱟ ᱠᱷᱟᱹᱛᱤᱨ ᱤᱧ ᱞᱟᱹᱭᱟ, ᱱᱩᱠᱩ ᱫᱚ ᱵᱟᱲᱟᱭ ᱧᱟᱢ ᱯᱚᱨᱮ, ᱯᱨᱩᱵᱷ ᱮᱱ ᱯᱚᱨᱮ ᱰᱟᱭᱨᱮᱠᱴ ᱴᱷᱩ ᱜᱚᱡ ᱢᱮ, ᱟᱫᱚ ᱪᱮᱫ ᱦᱚᱸ ᱩᱭᱦᱟᱹᱨ ᱟᱹᱪᱩᱨ ᱫᱚ ᱵᱟᱝ᱾ ᱟᱹᱰᱤ ᱦᱟᱦᱟᱲᱟ ᱵᱩᱡᱷᱟᱹᱣᱮᱱᱟ, ᱱᱚᱜᱼᱚ ᱱᱟ ᱠᱟᱛᱷᱟ ᱠᱚ ᱟᱸᱡᱚᱢᱮᱱᱟ, ᱠᱩᱲᱤ ᱦᱚᱯᱚᱱ ᱦᱩᱭ ᱠᱟᱛᱮ ᱱᱚᱝᱠᱟᱱᱟᱜ ᱠᱚ ᱠᱟᱹᱢᱤᱭᱮᱫᱼᱟ᱾ ᱛᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱯᱮ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ, ᱯᱟᱱᱤᱥᱢᱮᱱᱴ ᱠᱚ ᱚᱠᱟ ᱞᱮᱠᱟ ᱦᱩᱭ ᱞᱮᱠᱷᱟᱱ ᱫᱚ ᱜᱟᱱᱚᱜᱼᱟ᱾ ᱤᱧ ᱢᱟ ᱤᱧ ᱯᱟᱥᱴᱟ ᱛᱮ ᱤᱧᱟᱹᱜ ᱨᱟᱭᱤᱧ ᱞᱟᱹᱭ ᱠᱮᱜᱼᱟ, ᱟᱯᱮᱭᱟᱜ ᱦᱚᱸ ᱨᱟᱭ ᱟᱸᱡᱚᱢ ᱫᱚᱨᱠᱟᱨᱚᱜ ᱠᱟᱱᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾